ଆମେ କାମ କଲେ ଖାଇବୁ, ନହେଲେ ନାହିଁ। ତାର ସହିତ ଭେଟ ହେଇଗଲେ ତାମାନେ ସେମାନେ ତାଙ୍କୁ ମାରିଦେବେ। ᱥᱩᱫᱟᱹᱢ ᱢᱟᱹᱨᱰᱤ ᱮᱲᱮ ᱠᱮᱫ ᱠᱚᱣᱟ ᱡᱚᱜᱚᱱᱱᱟᱛᱷ ᱦᱮᱢᱵᱨᱚᱢ ᱚᱲᱟᱜ ᱨᱤᱱ ᱦᱚᱲ ᱠᱚ᱾ ᱡᱟᱦᱟᱸᱭ ᱡᱚᱜᱚᱱᱱᱟᱛᱷ ᱦᱮᱢᱵᱨᱚᱢ ᱪᱮ ᱥᱤᱢᱲᱤᱯᱟᱲ ᱛᱮ ᱠᱟᱰᱟ ᱯᱟᱱᱛᱮ ᱥᱮᱱ ᱞᱮᱱ ᱵᱮᱲᱟ ᱨᱮ ᱯᱷᱚᱨᱮᱥᱴᱚᱨ ᱠᱚᱣᱟᱜ ᱜᱩᱲᱤ ᱛᱮ ᱜᱚᱡ ᱞᱮᱱᱟᱭ᱾ ᱟᱫᱚ ᱪᱮᱫ ᱞᱮᱠᱟ ᱠᱚᱥᱴᱚ ᱢᱚᱥᱴᱚ ᱛᱮᱞᱮ ᱪᱟᱞᱟᱜ ᱠᱟᱱᱟ, ᱪᱮᱫ ᱞᱮᱠᱟ ᱞᱮ ᱛᱟᱦᱮᱱ ᱠᱟᱱᱟ᱾ ᱟᱨ ᱫᱚ ᱤᱱᱠᱟᱹ ᱜᱮ, ᱡᱟᱦᱟᱸ ᱛᱤᱱᱟᱹᱜ ᱟᱹᱛᱩ ᱨᱮ ᱨᱳᱡᱽᱜᱟᱨ ᱦᱤᱡᱩᱜ ᱠᱟᱱᱟ, ᱤᱱᱟᱹ ᱠᱚ ᱛᱮᱜᱮ ᱞᱮ ᱟᱹᱥᱩᱞᱚᱜ ᱠᱟᱱᱟ᱾ ᱧᱮᱞ ᱛᱮᱢᱟ ᱟᱹᱰᱤ ᱫᱩᱠ ᱞᱤᱧ ᱧᱮᱞᱮᱫ ᱠᱚᱣᱟ᱾ ᱜᱤᱫᱽᱨᱟᱹ ᱯᱤᱫᱽᱨᱟᱹ ᱡᱚᱢᱟᱜ ᱧᱩᱣᱟᱜ ᱧᱟᱢ ᱞᱟᱹᱜᱤᱫ ᱛᱮ ᱟᱹᱰᱤ ᱦᱟᱨᱠᱮᱛ ᱠᱚᱥᱴᱚ, ᱵᱟᱹᱦᱩ ᱠᱩᱲᱤ ᱦᱚᱸ ᱢᱮᱱᱟᱜ ᱟᱠᱟᱫᱮᱭᱟ᱾ ᱡᱟᱦᱟᱸ ᱥᱮᱫ ᱨᱮ ᱪᱟᱞᱟᱜᱼᱟ ᱱᱟᱞᱦᱟ ᱛᱩᱢᱟᱹᱞ, ᱚᱱᱛᱮ ᱦᱚᱸ ᱜᱤᱫᱽᱨᱟᱹ ᱵᱟᱹᱜᱤ ᱠᱟᱛᱮᱫ ᱢᱟ ᱦᱟᱸᱜ ᱠᱚᱥᱴᱚ ᱜᱮᱭᱟ ᱱᱟᱦᱟᱜ ᱱᱤᱛᱚᱜᱟᱜ ᱡᱩᱜᱽ ᱨᱮᱢᱟ ᱱᱟᱦᱟᱜ᱾ ᱯᱷᱚᱨᱮᱥᱴ ᱰᱤᱯᱟᱨᱴᱢᱮᱱᱴ ᱵᱷᱤᱛᱨᱤ ᱨᱮᱜᱮ ᱟᱡ ᱠᱚᱢ ᱥᱮ ᱠᱚᱢ ᱚᱱᱟ ᱠᱟᱹᱢᱤ ᱦᱚᱸ ᱧᱟᱢᱟᱭ ᱢᱮᱱᱛᱮ ᱟᱠᱚ ᱠᱚ ᱞᱟᱹᱭ ᱠᱮᱜᱼᱟ ᱠᱚ᱾ ᱛᱚ ᱱᱚᱣᱟ ᱡᱤᱱᱤᱥ ᱠᱚ ᱞᱟᱹᱭᱟᱫ ᱞᱮᱭᱟ ᱠᱚ, ᱟᱞᱮ ᱦᱚᱸ ᱩᱱ ᱡᱚᱠᱷᱟ ᱫᱚ ᱯᱩᱨᱟᱹ ᱥᱤᱠᱟᱹᱨ ᱱᱟᱞᱮ ᱡᱮ ᱥᱟᱹᱨᱤᱜᱮ ᱯᱟᱞᱮ ᱦᱩᱭᱩᱜ ᱜᱮᱭᱟ ᱯᱟᱞᱮ ᱫᱚᱞᱮ ᱟᱥᱟ ᱞᱮ ᱛᱟᱦᱮᱸᱫ᱾ ᱛᱚ ᱫᱤᱨᱜᱷᱚ ᱱᱚᱜᱼᱚᱭ ᱵᱚᱨᱥᱚ ᱵᱤᱛᱟᱹᱣ ᱮᱱᱟ, ᱚᱛᱷᱚᱪᱚ ᱱᱚᱣᱟ ᱡᱤᱱᱤᱥ ᱦᱚᱸ ᱱᱤᱛᱚᱜ ᱫᱷᱟᱹᱨᱤᱡ ᱛᱮ ᱥᱚᱯᱷᱚᱞ ᱵᱟᱝ ᱦᱩᱭ ᱫᱟᱲᱮ ᱟᱠᱟᱱᱟ᱾ ᱢᱤᱫ ᱥᱮᱨᱢᱟ ᱞᱟᱦᱟᱨᱮ ᱳᱰᱤᱥᱟ ᱫᱤᱥᱚᱢ ᱨᱮ ᱪᱮ ᱥᱟᱨᱟ ᱵᱷᱟᱨᱚᱛ ᱫᱤᱥᱚᱢ ᱨᱮ ᱢᱤᱫᱴᱟᱝ ᱡᱤᱱᱤᱥ ᱪᱚᱨᱪᱟ ᱨᱮ ᱛᱟᱦᱮᱸ ᱠᱟᱱᱟ, ᱠᱟᱰᱟ ᱯᱟᱱᱛᱮ ᱥᱤᱢᱲᱤᱯᱟᱲ ᱵᱩᱨᱩ ᱛᱮ ᱥᱮᱱ ᱞᱮᱱᱟ᱾ ᱟᱨ ᱚᱱᱟ ᱠᱟᱰᱟ ᱯᱟᱱᱛᱮ ᱡᱚᱦᱚᱜ ᱜᱮ ᱯᱷᱚᱨᱮᱥᱴ ᱰᱤᱯᱟᱨᱴᱢᱮᱱᱴ ᱟᱜ ᱜᱩᱞᱤ ᱛᱮ ᱜᱚᱡ ᱞᱮᱱᱟᱭ᱾ ᱚᱱᱟ ᱪᱚᱨᱪᱟ ᱨᱮᱭᱟᱜ ᱠᱮᱱᱫᱨᱚ ᱵᱤᱱᱫᱩ ᱡᱟᱦᱟᱸ ᱟᱹᱛᱩ ᱛᱟᱦᱮᱸ ᱠᱟᱱᱟ, ᱵᱟᱝᱨᱤᱯᱚᱥᱤ ᱵᱞᱚᱠ ᱨᱮᱱᱟᱜ ᱵᱨᱟᱦᱢᱚᱬᱜᱟ ᱯᱚᱧᱪᱟᱭᱮᱛ ᱛᱟᱲᱵᱚᱸᱫᱽ ᱟᱹᱛᱩ᱾ ᱟᱨ ᱚᱱᱟ ᱛᱟᱲᱵᱚᱸᱫᱽ ᱟᱹᱛᱩ ᱨᱮᱜᱮ ᱛᱮᱦᱮᱧ ᱥᱮᱴᱮᱨ ᱟᱠᱟᱱᱟᱹᱧ᱾ ᱚᱱᱟ ᱥᱛᱷᱤᱛᱤ, ᱩᱱᱠᱩ ᱡᱟᱦᱟᱸᱭ ᱥᱤᱢᱲᱤᱯᱟᱲ ᱣᱟᱭᱤᱞᱰ ᱞᱟᱭᱤᱯᱷ ᱨᱮᱧᱡᱽ ᱯᱷᱚᱨᱮᱥᱴᱚᱨ ᱠᱚᱣᱟᱜ ᱜᱩᱲᱤ ᱛᱮ ᱡᱟᱦᱟᱸᱭ ᱜᱚᱡ ᱞᱮᱱᱟ, ᱡᱚᱜᱚᱱᱱᱟᱛᱷ ᱦᱮᱢᱵᱨᱚᱢ, ᱩᱱᱠᱩᱣᱟᱜ ᱚᱲᱟᱜ, ᱩᱱᱠᱩᱣᱟᱜ ᱟᱹᱛᱩᱧ ᱥᱮᱴᱮᱨ ᱟᱠᱟᱱᱟ᱾ ᱟᱨ ᱡᱚᱜᱚᱱᱱᱟᱛᱷ ᱦᱮᱢᱵᱨᱚᱢᱤᱧ ᱮᱨᱟ, ᱡᱟᱦᱟᱸᱭ ᱡᱷᱟᱱᱚ ᱦᱮᱢᱵᱨᱚᱢ, ᱟᱨ ᱟᱡ ᱨᱤᱱ ᱯᱮ ᱯᱮᱭᱟ ᱜᱤᱫᱽᱨᱟᱹᱣᱟᱜ ᱥᱛᱷᱤᱛᱤ ᱪᱮᱫ ᱞᱮᱠᱟ ᱢᱮᱱᱟᱜᱼᱟ, ᱚᱱᱟ ᱵᱚ ᱧᱮᱞ ᱞᱮᱜᱮ᱾ ᱫᱚ ᱡᱷᱟᱱᱚ ᱦᱮᱢᱵᱨᱚᱢ᱾ ᱟᱪᱪᱷᱟ, ᱩᱱᱤ ᱡᱮ ᱡᱚᱜᱚᱱᱱᱟᱛᱷ ᱦᱮᱢᱵᱨᱚᱢ ᱨᱤᱱ ᱠᱚᱲᱟ ᱦᱚᱲ ᱠᱟᱱᱟ ᱵᱤᱱ? ᱦᱳᱭ᱾ ᱟᱪᱪᱷᱟ, ᱱᱚᱜᱼᱚᱭ ᱡᱮ ᱢᱤᱫ ᱥᱮᱨᱢᱟ ᱦᱩᱭᱮᱱᱟ ᱡᱚᱜᱚᱱᱱᱟᱛᱷ ᱦᱮᱢᱵᱨᱚᱢ ᱛᱟᱹᱠᱤᱱᱟᱜ ᱡᱟᱦᱟᱸ ᱜᱷᱚᱴᱚᱱ ᱜᱷᱚᱴᱟᱣ ᱠᱟᱛᱮ, ᱱᱤᱛᱚᱝ ᱟᱯᱮ ᱪᱮᱫ ᱞᱮᱠᱟ ᱯᱮ ᱛᱟᱦᱮᱱ ᱠᱟᱱᱟ? ᱛᱟᱦᱮᱸ ᱫᱚ ᱪᱮᱫ ᱞᱮᱠᱟ ᱠᱚᱥᱴᱚ ᱢᱚᱥᱴᱚ ᱛᱮᱞᱮ ᱪᱟᱞᱟᱜ ᱠᱟᱱᱟ, ᱪᱮᱫ ᱞᱮᱠᱟ ᱞᱮ ᱛᱟᱦᱮᱱ ᱠᱟᱱᱟ᱾ ᱟᱨ ᱪᱮᱫ ᱞᱮᱠᱟ ᱯᱮ ᱟᱹᱥᱩᱞᱚᱜ ᱠᱟᱱᱟ? ᱟᱹᱥᱩᱞ ᱫᱚ ᱤᱱᱠᱟᱹ ᱜᱮ, ᱡᱟᱦᱟᱸ ᱛᱤᱱᱟᱹᱜ ᱟᱹᱛᱩ ᱨᱮ ᱨᱳᱡᱽᱜᱟᱨ ᱦᱤᱡᱩᱜ ᱠᱟᱱᱟ, ᱤᱱᱟᱹ ᱠᱚ ᱛᱮᱜᱮ ᱞᱮ ᱟᱹᱥᱩᱞᱚᱜ ᱠᱟᱱᱟ᱾ ᱮᱱ ᱨᱮᱦᱚᱸ ᱪᱮᱫ ᱞᱮᱠᱟ? ᱪᱮᱫ ᱞᱮᱠᱟ? ᱪᱟᱥᱵᱟᱥ ᱮᱫ? ᱪᱟᱥᱵᱟᱥ ᱫᱚᱞᱮ ᱪᱟᱥᱵᱟᱥᱮᱫ ᱜᱮᱭᱟ, ᱟᱫᱚ ᱟᱞᱮ ᱫᱚ ᱟᱫᱚ ᱚᱱᱟ ᱵᱚᱨᱥᱚ ᱯᱩᱨᱟᱹᱜ ᱫᱚ ᱛᱟᱞᱮ ᱵᱟᱝ ᱦᱩᱭᱩᱜᱼᱟ, ᱟᱞᱮᱭᱟᱜ ᱫᱚ ᱩᱱᱟᱹᱜ ᱫᱚ ᱵᱟᱹᱪᱩᱜ᱾ ᱢᱟᱱᱮ ᱠᱚᱢ ᱥᱚᱢ ᱫᱷᱟᱨᱟ ᱱᱚᱝᱠᱟ ᱱᱟᱞᱦᱟ ᱵᱟᱲᱟ ᱠᱟᱛᱮᱫ ᱜᱮ᱾ ᱱᱟᱞᱦᱟ ᱵᱟᱲᱟ ᱠᱟᱛᱮᱫ? ᱦᱳᱭ᱾ ᱟᱪᱪᱷᱟ, ᱤᱱ ᱜᱷᱟᱹᱲᱤᱡ ᱚᱱᱮ ᱠᱷᱮᱛᱤ ᱯᱩᱨᱚᱱ ᱠᱚᱠᱚ ᱛᱤᱱᱟᱹᱜ ᱜᱟᱱ ᱠᱚ ᱮᱢᱟᱫ ᱯᱮ ᱛᱟᱦᱮᱸᱫ? ᱠᱷᱮᱛᱤ ᱯᱩᱨᱚᱱ ᱢᱟ ᱚᱱᱠᱟ ᱢᱟ ᱵᱟᱠᱚ ᱮᱢ ᱠᱟᱜᱼᱟ ᱠᱚ, ᱡᱟᱦᱟᱸ ᱛᱟᱦᱮᱸ ᱫᱚ ᱚᱱᱮ ᱤᱭᱟᱹ ᱜᱮ ᱮᱢ ᱞᱮᱫ ᱛᱟᱦᱮᱸ, ᱤᱱᱟᱹᱜ ᱜᱮ, ᱟᱨ ᱚᱱᱠᱟ ᱵᱟᱠᱚ ᱮᱢ ᱠᱟᱜᱼᱟ ᱠᱷᱮᱛᱤ ᱯᱩᱨᱚᱱ ᱠᱚᱫᱚ᱾ ᱯᱮᱭᱟ ᱜᱤᱫᱟᱹᱨ ᱢᱮᱱᱟᱜ ᱠᱚᱣᱟ? ᱦᱳᱭ, ᱯᱮᱭᱟ ᱢᱮᱱᱟᱜ᱾ ᱜᱤᱫᱟᱹᱨ ᱠᱚ ᱱᱤᱛᱚᱝ ᱥᱠᱩᱞ ᱠᱚ ᱪᱟᱞᱟᱜ ᱠᱟᱱᱟ? ᱦᱳᱭ, ᱪᱟᱞᱟᱣ ᱫᱚᱠᱚ ᱪᱟᱞᱟᱜ ᱠᱟᱱ ᱜᱮᱭᱟ᱾ ᱮᱱ ᱨᱮᱦᱚᱸ ᱢᱟᱱᱮ ᱟᱹᱥᱩᱞᱚᱜ ᱠᱟᱱᱟ ᱯᱮ ᱚᱠᱟ ᱞᱮᱠᱟᱨᱮ? ᱪᱟᱥᱵᱟᱥ ᱠᱟᱛᱮ ᱜᱮ ᱥᱩᱢᱩᱝ ᱜᱮ ᱪᱮ ᱟᱨᱦᱚᱸ ᱚᱠᱟᱨᱮ ᱠᱩᱞᱤ ᱢᱩᱡᱩᱨᱤ ᱠᱟᱹᱢᱤ ᱠᱚ ᱮᱢᱟᱱᱟᱜ ᱠᱚ ᱪᱮᱫ ᱠᱚ? ᱚᱱᱠᱟᱱ ᱱᱟᱞᱦᱟ ᱠᱚᱫᱚ ᱟᱹᱛᱩ ᱨᱮ ᱧᱟᱢᱚᱜ ᱠᱷᱟᱱ ᱫᱚᱞᱮ ᱱᱟᱞᱦᱟ ᱠᱟᱱ ᱜᱮᱭᱟ, ᱟᱨ ᱱᱚᱝᱠᱟ ᱵᱟᱝ ᱧᱟᱢᱚᱜ ᱡᱚᱦᱚᱜ ᱫᱚ ᱟᱨ ᱚᱠᱟᱨᱮ ᱱᱟᱦᱟᱜ᱾ ᱟᱪᱪᱷᱟ, ᱚᱱᱮ ᱡᱮ ᱠᱷᱮᱛᱤ ᱯᱩᱨᱚᱱ ᱠᱚ ᱮᱢᱟᱫ ᱯᱮ ᱛᱟᱦᱮᱸᱫ, ᱚᱱᱟᱛᱮ ᱠᱤᱪᱷᱤ ᱯᱚᱨᱤᱵᱟᱨ ᱨᱮ ᱵᱮᱥ ᱥᱛᱷᱤᱛᱤ ᱦᱮᱡ ᱮᱱᱟ? ᱚᱱᱟ ᱛᱤᱱᱟᱹᱜ ᱫᱤᱱ ᱦᱩᱭᱩᱜᱼᱟ, ᱤᱱᱟᱹ ᱛᱮᱫᱚ ᱦᱮᱡ ᱫᱚ ᱦᱮᱡ ᱞᱮᱱ ᱜᱮᱭᱟ, ᱟᱫᱚ ᱢᱟᱱᱮ ᱛᱤᱱᱟᱹᱜ ᱫᱷᱟᱹᱵᱤᱡ ᱤᱱᱟᱹ ᱜᱮ ᱱᱟ, ᱟᱨ ᱯᱩᱨᱟᱹ ᱢᱟᱱᱟᱣ ᱛᱮᱢᱟ ᱵᱟᱝ ᱦᱩᱭᱩᱜ ᱠᱟᱱᱟ᱾ ᱢᱤᱫ ᱥᱮᱨᱢᱟ ᱚᱱᱟ ᱵᱷᱟᱸᱰᱟᱱ ᱮᱢ ᱤᱭᱟᱹ ᱠᱚᱛᱮ ᱜᱮ ᱤᱱᱟᱹ ᱢᱟ ᱪᱟᱵᱟᱭᱮᱱᱟ᱾ ᱟᱨ ᱚᱱᱟ ᱠᱚ ᱚᱫᱷᱤᱠᱟ ᱢᱟ ᱵᱚᱨᱥᱚ ᱵᱚᱨᱥᱚ ᱢᱟ ᱚᱱᱟ ᱛᱮᱢᱟ ᱵᱟᱭ ᱦᱩᱭᱩᱜᱼᱟ, ᱛᱤᱱᱟᱹᱜ ᱰᱷᱮᱨ ᱵᱟᱝ ᱠᱚ ᱮᱢ ᱟᱠᱟᱫᱼᱟ, ᱠᱚᱢ ᱥᱚᱢ ᱠᱚ ᱮᱢ ᱞᱮᱫ ᱛᱟᱦᱮᱸᱫ᱾ ᱟᱪᱪᱷᱟ, ᱱᱤᱛᱚᱜ ᱪᱮᱫ ᱵᱤᱱ ᱢᱮᱱᱟ, ᱢᱟᱱᱮ ᱚᱠᱟ ᱞᱮᱠᱟᱱ ᱵᱮᱵᱚᱥᱛᱷᱟ ᱦᱩᱭᱩᱜ ᱫᱚᱨᱠᱟᱨ ᱟᱹᱵᱤᱱᱟᱜ? ᱵᱮᱵᱚᱥᱛᱷᱟ ᱫᱚ ᱪᱮᱫ, ᱢᱟᱲᱟᱝ ᱛᱟᱦᱮᱸᱫ ᱡᱟᱦᱟᱸ ᱢᱮᱱ ᱞᱮᱱ ᱛᱟᱦᱮᱸᱫ ᱫᱚ ᱤᱱᱟᱹᱜ ᱜᱮ ᱦᱩᱱᱟᱹᱝ ᱠᱚ ᱮᱢᱟ ᱞᱤᱧ ᱠᱷᱟᱱ ᱫᱚ ᱦᱩᱱᱟᱹᱝ ᱯᱟᱪᱮᱫ ᱡᱟᱦᱟᱸ ᱩᱰᱤᱡ ᱨᱮ᱾ ᱪᱮᱫ ᱢᱮᱱ ᱞᱮᱱ ᱛᱟᱦᱮᱸᱫ? ᱜᱤᱫᱽᱨᱟᱹ ᱯᱤᱫᱽᱨᱟᱹ ᱠᱚ ᱤᱭᱟᱹ, ᱦᱳᱭ, ᱚᱱᱟ ᱠᱷᱮᱛᱤ ᱯᱩᱨᱚᱱ ᱛᱤᱱᱟᱹᱜ ᱜᱟᱱ ᱯᱩᱭᱥᱟᱹ ᱠᱚ ᱢᱮᱱ ᱞᱮᱱ ᱛᱟᱦᱮᱸᱫ ᱫᱚ ᱢᱟᱲᱟᱝ, ᱚᱱᱟ ᱠᱚᱜᱮ ᱦᱩᱱᱟᱹᱝ ᱠᱚ ᱮᱢᱚᱜ ᱠᱷᱟᱱ ᱫᱚ᱾ ᱟᱨ ᱢᱟᱲᱟᱝ ᱟᱠᱚ ᱠᱚ ᱢᱮᱱ ᱞᱮᱫᱼᱟ, ᱜᱤᱫᱽᱨᱟᱹ ᱦᱟᱸᱜ ᱞᱮ ᱵᱩᱡᱷᱟᱹᱣᱟ, ᱱᱤᱛᱚᱜ ᱢᱟ ᱜᱤᱫᱽᱨᱟᱹ ᱦᱟᱸᱜ ᱦᱚᱸ ᱵᱟᱠᱚ ᱵᱩᱡᱷᱟᱹᱣᱮᱫ ᱛᱤᱧᱟᱹ, ᱡᱟᱦᱟᱸ ᱤᱧ ᱛᱮᱜᱮᱧ ᱧᱟᱢ ᱟᱠᱚ ᱠᱟᱱᱟ ᱥᱠᱩᱞ ᱠᱚ, ᱟᱨ ᱵᱟᱝᱠᱷᱟᱱ ᱵᱟᱝ᱾ ᱟᱪᱪᱷᱟ, ᱚᱠᱚᱭ ᱠᱚ ᱢᱮᱱ ᱞᱮᱭᱟ ᱜᱤᱫᱽᱨᱟᱹ ᱦᱟᱸᱜ ᱠᱟᱛᱷᱟ ᱞᱮ ᱵᱩᱡᱷᱟᱹᱣ ᱢᱮᱱᱛᱮ? ᱚᱱᱟ ᱢᱟᱱᱮ ᱥᱩᱫᱷᱩ ᱟᱢᱮ ᱢᱮᱱ ᱞᱮᱫ ᱛᱟᱦᱮᱸᱫ ᱫᱚ ᱧᱟᱢ ᱟᱠᱚᱣᱟ ᱵᱚᱱ ᱜᱤᱫᱽᱨᱟᱹ ᱠᱚ ᱢᱮᱱᱛᱮ, ᱟᱨ ᱱᱩᱠᱩ ᱰᱤᱯᱟᱨᱴᱢᱮᱱᱴ ᱠᱚ ᱞᱟᱹᱭ ᱞᱮᱫ ᱛᱟᱦᱮᱸᱫ ᱫᱚ ᱧᱟᱢ ᱟᱠᱚᱣᱟᱞᱮ ᱜᱤᱫᱽᱨᱟᱹ ᱠᱚᱫᱚ ᱛᱟᱢ ᱥᱠᱩᱞ ᱠᱚ ᱢᱮᱱᱛᱮ᱾ ᱟᱨ ᱚᱲᱟᱜ ᱫᱩᱣᱟᱹᱨ ᱦᱚᱸ ᱢᱟᱱᱮ ᱞᱮ ᱤᱭᱟᱹ ᱟᱢᱟ ᱢᱮᱱᱛᱮ ᱠᱚ ᱢᱮᱛᱟᱫ ᱫᱤᱧ ᱛᱟᱦᱮᱸᱫ᱾ ᱪᱮᱫ ᱢᱟᱱᱮ ᱥᱚᱨᱠᱟᱨ ᱚᱲᱟᱜ? ᱦᱳᱭ, ᱥᱚᱨᱠᱟᱨ ᱚᱲᱟᱜ᱾ ᱚᱱᱟ ᱥᱚᱨᱠᱟᱨ ᱚᱲᱟᱜ ᱦᱚᱸ ᱵᱟᱭ ᱧᱟᱢ ᱟᱠᱟᱱᱟ? ᱵᱟᱭ ᱧᱟᱢ ᱟᱠᱟᱱᱟ ᱥᱚᱨᱠᱟᱨ ᱚᱲᱟᱜ ᱦᱚᱸ ᱜᱮ, ᱥᱮ ᱜᱤᱫᱽᱨᱟᱹ ᱦᱚᱸ ᱛᱤ ᱥᱠᱩᱞ ᱦᱚᱸ ᱵᱟᱠᱚ ᱧᱟᱢ ᱟᱠᱟᱫ ᱠᱚᱣᱟ᱾ ᱟᱨ ᱡᱟᱦᱟᱸ ᱢᱟᱲᱟᱝ ᱠᱷᱮᱛᱤ ᱯᱩᱭᱥᱟᱹ, ᱠᱷᱮᱛᱤ ᱯᱩᱨᱚᱱ ᱞᱟᱹᱜᱤᱫ ᱚᱱᱟ ᱯᱩᱭᱥᱟᱹ ᱦᱚᱸ ᱵᱟᱭ ᱧᱟᱢ ᱟᱠᱟᱱᱟ᱾ ᱟᱪᱪᱷᱟ, ᱡᱟᱦᱟᱸ ᱥᱚᱨᱠᱟᱨ ᱵᱷᱚᱛᱟᱭ ᱮᱢᱟ ᱠᱚ ᱠᱟᱱᱟ, ᱚᱱᱟ ᱵᱷᱚᱛᱟ ᱵᱤᱱ ᱧᱟᱢ ᱮᱫᱟ? ᱦᱚᱸ, ᱵᱷᱚᱛᱟ ᱫᱚᱞᱤᱧ ᱧᱟᱢ ᱟᱠᱟᱫᱟ᱾ ᱰᱤᱯᱟᱨᱴᱢᱮᱱᱴ ᱠᱷᱚᱱ ᱚᱱᱠᱟ ᱠᱟᱹᱢᱤ ᱠᱚ ᱪᱮᱫ ᱠᱚ ᱮᱢᱟᱱ ᱨᱮᱭᱟᱜ ᱦᱚᱸ, ᱠᱟᱛᱷᱟ ᱠᱚ ᱠᱟᱹᱢᱤ ᱫᱚᱠᱚ ᱢᱮᱱ ᱞᱮᱫ ᱜᱮ ᱛᱟᱦᱮᱸᱫ ᱫᱚ, ᱢᱮᱞᱟ ᱠᱚ 3 ᱪᱟᱸᱫᱚ ᱞᱟᱹᱜᱤᱫ ᱫᱚ ᱢᱟᱥᱚ ᱠᱚ 3000 ᱟᱛᱮᱫ᱾ ᱮᱱᱠᱷᱟᱱ ᱟᱹᱞᱤᱧ ᱜᱮ ᱵᱟᱹᱞᱤᱧ ᱠᱩᱥᱤᱭᱟᱜ ᱛᱮ ᱵᱟᱝ ᱟᱫᱟᱜᱼᱟ ᱞᱤᱧ᱾ 3 ᱪᱟᱸᱫᱚ ᱞᱟᱹᱜᱤᱫ ᱠᱟᱹᱢᱤ? ᱦᱳᱭ᱾ ᱥᱚᱨᱠᱟᱨᱟᱜ ᱢᱩᱡᱩᱨᱤ 400 ᱛᱤᱱᱟᱹᱜ ᱴᱟᱠᱟ? ᱞᱮᱵᱚᱨ ᱨᱮ ᱠᱷᱟᱴᱟᱜ ᱨᱮᱦᱚᱸ ᱱᱩᱠᱩ ᱚᱠᱟ ᱞᱮᱠᱟᱨᱮ 100 ᱴᱟᱠᱟ ᱠᱟᱛᱮᱫ ᱫᱤᱱ ᱨᱮᱠᱚ? ᱚᱱᱟ ᱦᱚᱸ 3 ᱪᱟᱸᱫᱚ ᱞᱟᱹᱜᱤᱫ ᱜᱮ᱾ ᱢᱟᱱᱮ ᱠᱷᱟᱹᱞᱤ 3 ᱪᱟᱸᱫᱚ ᱜᱮᱵᱤᱱ ᱠᱟᱹᱢᱤᱭᱟ? ᱦᱳᱭ᱾ ᱮᱱᱠᱷᱟᱱ ᱵᱟᱝ ᱟᱫᱟ ᱵᱤᱱ? ᱟᱨ ᱵᱟᱝ, ᱦᱳᱭ, ᱚᱱᱟ ᱠᱷᱟᱹᱛᱤᱨ ᱞᱤᱧ ᱵᱟᱝ ᱟᱫᱟ᱾ ᱟᱹᱞᱤᱧ ᱦᱚᱸ 3 ᱪᱟᱸᱫᱚ ᱛᱮᱢᱟ ᱜᱤᱫᱽᱨᱟᱹ ᱦᱚᱸ ᱛᱟᱹᱞᱤᱧ ᱵᱟᱠᱚ ᱞᱟᱹᱴᱩᱜᱼᱟ᱾ ᱥᱮ 3 ᱪᱟᱸᱫᱚ ᱤᱱᱟᱹ ᱤᱱᱠᱚᱢ ᱛᱮ ᱡᱮ ᱟᱹᱞᱤᱧ ᱦᱚᱸ ᱵᱟᱹᱞᱤᱧ ᱥᱮᱬᱟ ᱦᱚᱲ ᱫᱟᱲᱮᱭᱟᱜᱼᱟ᱾ ᱚᱱᱟ ᱢᱟ ᱛᱤᱱᱟᱹᱜ ᱢᱤᱫ ᱪᱟᱸᱫᱚ ᱨᱮᱜᱮ ᱛᱚ 1000, ᱦᱳᱭ, 3000 ᱠᱷᱚᱱ ᱰᱷᱮᱨ ᱜᱮ ᱠᱷᱚᱨᱪᱚᱜ ᱠᱟᱱᱟ᱾ ᱯᱟᱨᱢᱟᱱᱮᱱᱴ ᱡᱚᱵ ᱞᱮᱠᱟ ᱪᱮ ᱪᱟᱹᱠᱨᱤ ᱞᱮᱠᱟ ᱮᱢᱚᱱ ᱚᱱᱠᱟ ᱰᱤᱯᱟᱨᱴᱢᱮᱱᱴ? ᱦᱚᱸ, ᱵᱟᱝ ᱜᱮ, ᱵᱟᱠᱚ ᱢᱮᱱ ᱟᱠᱟᱫ ᱚᱱᱠᱟ ᱫᱚ᱾ ᱪᱮᱫ ᱰᱤᱢᱟᱱᱰ ᱵᱤᱱ ᱫᱚᱦᱚᱭᱟ ᱥᱚᱨᱠᱟᱨ ᱴᱷᱮᱱ? ᱪᱮᱫ ᱰᱤᱢᱟᱱᱰ ᱞᱤᱧ ᱫᱚᱦᱚᱭᱟ? ᱰᱤᱢᱟᱱᱰ ᱢᱟ ᱪᱮᱫ ᱠᱟᱱᱟ, ᱠᱷᱮᱛᱤ ᱯᱩᱨᱚᱱ ᱜᱮ ᱛᱟᱹᱞᱤᱧ ᱠᱚ ᱮᱢᱟ ᱞᱤᱧ ᱠᱷᱟᱱ ᱦᱩᱱᱟᱹᱝ, ᱡᱟᱦᱟᱸ ᱩᱰᱤᱡ ᱨᱮᱦᱚᱸ ᱜᱤᱫᱽᱨᱟᱹ ᱠᱚ ᱚᱞ ᱯᱟᱲᱦᱟᱣ ᱦᱚᱪᱚ ᱞᱟᱹᱜᱤᱫ ᱨᱮᱦᱚᱸ᱾ ᱟᱹᱞᱤᱧᱟᱜ ᱧᱩᱛᱩᱢ ᱫᱚ ᱠᱟᱲᱩᱨᱟᱢ ᱦᱮᱢᱵᱨᱚᱢ᱾ ᱟᱨ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱵᱩᱰᱷᱟᱱ, ᱩᱱᱤ ᱫᱚ ᱦᱟᱸᱜ ᱵᱟᱹᱱᱩᱜ ᱟᱠᱟᱫᱮᱭᱟ᱾ ᱟᱪᱪᱷᱟ, ᱟᱨ ᱡᱚᱜᱚᱱᱱᱟᱛᱷ ᱦᱮᱢᱵᱨᱚᱢ ᱨᱮᱱ ᱫᱚ? ᱡᱚᱜᱚᱱᱱᱟᱛᱷ ᱫᱚ ᱦᱩᱭᱩᱜ ᱠᱟᱱᱟᱭ ᱟᱹᱞᱤᱧ ᱛᱟᱞᱟ ᱵᱚᱭᱦᱟ ᱠᱟᱱᱟᱭ, ᱯᱮ ᱵᱚᱭᱦᱟᱜ ᱟᱞᱮ᱾ ᱱᱩᱭ ᱫᱚ ᱦᱩᱰᱤᱧ ᱠᱟᱱᱟᱭ, ᱟᱨ ᱵᱟᱝ ᱛᱟᱞᱟᱭᱤᱡ ᱠᱟᱱᱟᱭ, ᱟᱨ ᱚᱱᱟ ᱠᱷᱚᱱ ᱦᱩᱰᱤᱧ ᱢᱮᱱᱟᱭᱟ, ᱯᱮ ᱵᱚᱭᱦᱟᱜ ᱟᱞᱮ᱾ ᱟᱹᱵᱤᱱ ᱫᱚ ᱢᱟᱨᱟᱝ? ᱟᱹᱞᱤᱧ ᱞᱤᱧ ᱢᱟᱨᱟᱝᱟ᱾ ᱟᱪᱪᱷᱟ, ᱱᱩᱠᱩ ᱫᱚ ᱡᱚᱜᱚᱱᱱᱟᱛᱷ ᱟᱜ ᱚᱱᱟ ᱜᱷᱚᱴᱚᱱᱟ ᱦᱩᱭᱮᱱ ᱯᱚᱨᱮ, ᱱᱩᱠᱩ ᱚᱠᱟ ᱞᱮᱠᱟ ᱠᱚ ᱟᱹᱥᱩᱞᱚᱜ ᱠᱟᱱᱟ, ᱚᱠᱟ ᱞᱮᱠᱟ ᱠᱚ ᱛᱟᱦᱮᱱ ᱠᱟᱱᱟ, ᱚᱠᱟ ᱵᱤᱱ ᱧᱮᱞᱮᱫ ᱠᱚᱣᱟ ᱵᱤᱱ ᱯᱩᱨᱟᱹ? ᱟᱹᱞᱤᱧᱟᱜ ᱧᱮᱞ ᱛᱮᱢᱟ ᱟᱹᱰᱤ ᱫᱩᱠ ᱞᱤᱧ ᱧᱮᱞᱮᱫ ᱠᱚᱣᱟ᱾ ᱜᱤᱫᱽᱨᱟᱹ ᱯᱤᱫᱽᱨᱟᱹ ᱡᱚᱢᱟᱜ ᱧᱩᱣᱟᱜ ᱧᱟᱢ ᱞᱟᱹᱜᱤᱫ ᱛᱮ ᱟᱹᱰᱤ ᱦᱟᱨᱠᱮᱛ ᱠᱚᱥᱴᱚ, ᱵᱟᱹᱦᱩ ᱠᱩᱲᱤ ᱦᱚᱸ ᱢᱮᱱᱟᱜ ᱟᱠᱟᱫᱮᱭᱟ᱾ ᱡᱟᱦᱟᱸ ᱥᱮᱫ ᱨᱮ ᱪᱟᱞᱟᱜᱼᱟ ᱱᱟᱞᱦᱟ ᱛᱩᱢᱟᱹᱞ, ᱚᱱᱛᱮ ᱦᱚᱸ ᱜᱤᱫᱽᱨᱟᱹ ᱵᱟᱹᱜᱤ ᱠᱟᱛᱮᱫ ᱢᱟ ᱦᱟᱸᱜ ᱠᱚᱥᱴᱚ ᱜᱮᱭᱟ ᱱᱟᱦᱟᱜ᱾ ᱱᱤᱛᱚᱜᱟᱜ ᱡᱩᱜᱽ ᱨᱮᱢᱟ ᱱᱟᱦᱟᱜ ᱜᱤᱫᱽᱨᱟᱹ ᱵᱟᱹᱜᱤ ᱚᱠᱟᱨᱮ ᱵᱟᱹᱜᱤ ᱦᱚᱴᱚ ᱟᱭᱟ, ᱚᱠᱚᱭᱟᱜ ᱛᱤᱨᱞᱟᱹ ᱨᱮ ᱵᱟᱹᱜᱤ ᱦᱚᱴᱚ ᱟᱭᱟ? ᱡᱮᱦᱮᱛᱩ ᱟᱹᱞᱤᱧ ᱢᱟᱨᱟᱝ ᱦᱚᱲ ᱢᱮᱱᱟᱜ, ᱛᱤᱱ ᱵᱮᱲᱟ ᱞᱤᱧ ᱛᱟᱦᱮᱱ ᱠᱷᱟᱱ ᱫᱚᱞᱤᱧ ᱧᱮᱞᱮ ᱜᱮᱭᱟ᱾ ᱚᱱᱟ ᱥᱟᱶᱛᱮ ᱦᱚᱸ ᱟᱭᱳ ᱢᱮᱱᱟᱜ ᱟᱠᱟᱫᱮᱭᱟ᱾ ᱟᱭᱳ ᱡᱩᱫᱤ ᱦᱚᱸ ᱢᱮᱱᱟᱭ ᱠᱷᱟᱱ ᱫᱚ, ᱟᱫᱚ ᱚᱱᱮ ᱱᱟᱦᱟᱜ ᱟᱵᱚ ᱢᱟ ᱱᱟᱦᱟᱜ ᱫᱟᱜ ᱫᱟᱠᱟ ᱠᱚ ᱱᱟᱦᱟᱜ ᱮᱢᱚᱜ ᱦᱩᱭᱩᱜ ᱜᱮᱭᱟ᱾ ᱟᱫᱚ ᱟᱭᱳ ᱴᱷᱮᱱ ᱜᱮ ᱜᱤᱫᱽᱨᱟᱹ ᱫᱚ ᱱᱟᱦᱟᱜ ᱦᱤᱨᱞᱟᱹ ᱦᱚᱴᱚ ᱠᱟᱹᱠᱤᱱᱟ᱾ ᱟᱫᱚ ᱟᱹᱞᱤᱧ ᱦᱚᱸ ᱫᱤᱱ ᱜᱮ ᱱᱚᱝᱠᱟ ᱜᱮ, ᱟᱹᱞᱤᱧ ᱦᱚᱸ ᱦᱟᱱᱛᱮ ᱱᱟᱛᱮ ᱞᱤᱧ ᱫᱟᱹᱲ ᱵᱟᱲᱟᱭᱟ, ᱛᱚ ᱚᱱᱟ ᱠᱚᱜᱮ ᱱᱟᱦᱟᱜ ᱠᱷᱮᱛᱤ ᱯᱩᱨᱚᱱ ᱠᱚ ᱧᱟᱢ ᱠᱚ ᱞᱟᱜᱟᱱ, ᱚᱱᱟ ᱠᱚ ᱞᱟᱜᱟᱱ ᱛᱮ ᱞᱤᱧ ᱫᱟᱹᱲ ᱵᱟᱲᱟᱭᱟ᱾ ᱟᱨ ᱵᱟᱹᱦᱩ ᱠᱩᱲᱤ ᱦᱚᱸ ᱚᱱᱠᱟ ᱜᱮ ᱱᱚᱜᱼᱚᱭ ᱱᱟᱦᱟᱜ ᱡᱚᱢᱟᱜ ᱧᱩ ᱠᱚ ᱞᱟᱹᱜᱤᱫ ᱜᱮ ᱱᱟᱦᱟᱜ ᱯᱟᱱᱛᱮ ᱜᱮ ᱪᱷᱩᱴᱟᱹᱣ ᱠᱚᱜᱼᱟᱭ ᱜᱤᱫᱽᱨᱟᱹ ᱠᱚ ᱞᱟᱹᱜᱤᱫ᱾ ᱟᱨ ᱥᱠᱩᱞ ᱠᱚᱢᱟ ᱱᱚᱝᱠᱟ ᱵᱟᱝ ᱧᱟᱢᱚᱜ ᱠᱟᱱᱟ, ᱧᱟᱢ ᱜᱮ᱾ ᱟᱨ ᱱᱩᱠᱩ ᱥᱩᱫᱟᱢ ᱢᱟᱨᱰᱤ ᱢᱮᱱ ᱞᱮᱫ ᱛᱟᱦᱮᱱ, ᱵᱟᱝᱟ ᱱᱩᱠᱩᱣᱟᱜ ᱫᱚ ᱦᱟᱸᱜ ᱤᱧ ᱵᱩᱡᱷᱟᱹᱣᱟ ᱱᱟᱦᱟᱜ, ᱟᱨᱤᱧ ᱱᱩᱠᱩ ᱫᱚᱧ ᱤᱫᱤ ᱠᱚᱣᱟ ᱢᱮᱱᱛᱮ᱾ ᱥᱠᱩᱞ ᱨᱮ ᱮᱰᱢᱤᱥᱚᱱ ᱠᱚᱣᱟ ᱢᱮᱱᱛᱮ᱾ ᱥᱠᱩᱞ ᱨᱮ ᱮᱰᱢᱤᱥᱚᱱ ᱠᱚᱣᱟᱭ ᱢᱮᱱ ᱦᱩᱱᱟᱹᱝ᱾ ᱟᱫᱚ ᱚᱱᱟ ᱦᱚᱸ ᱪᱮᱫ ᱦᱚᱸ ᱵᱟᱝ ᱦᱩᱭᱩᱜ ᱠᱟᱱᱟ, ᱱᱤᱛᱚᱜ ᱫᱷᱟᱹᱵᱤᱡ ᱛᱮ ᱪᱮᱫ ᱦᱚᱸ ᱠᱷᱳᱡᱽ ᱠᱷᱚᱵᱚᱨ ᱵᱟᱝ ᱧᱟᱢᱚᱜ ᱠᱟᱱᱟ᱾ ᱟᱞᱮ ᱛᱮᱜᱮ ᱱᱤᱡᱮ ᱛᱮᱜᱮ ᱱᱟᱦᱟᱜ ᱯᱟᱱᱛᱮ ᱧᱟᱢ ᱦᱩᱭ ᱟᱞᱮ ᱠᱟᱱᱟ᱾ ᱟᱨ ᱱᱤᱛᱚᱜ ᱫᱚ ᱱᱟᱦᱟᱜ ᱱᱚᱜᱼᱚ ᱱᱚᱝᱠᱟ ᱠᱚ ᱫᱩᱲᱩᱵ ᱵᱟᱲᱟᱭ ᱠᱟᱱᱟ᱾ ᱟᱫᱚ ᱡᱟᱦᱳᱠ, ᱟᱹᱞᱤᱧ ᱠᱤᱪᱷᱩ ᱞᱤᱧ ᱵᱟᱲᱟᱭᱟ, ᱚᱞᱚᱜ ᱯᱟᱲᱦᱟᱣ ᱤᱱᱠᱟᱹ 10 ᱫᱷᱟᱹᱵᱤᱡ ᱞᱤᱧ ᱚᱞ ᱯᱟᱲᱦᱟᱣ ᱟᱠᱟᱱᱟ᱾ ᱟᱫᱚ ᱟᱹᱞᱤᱧ ᱦᱚᱸᱞᱤᱧ ᱞᱟᱹᱭ ᱵᱟᱲᱟ ᱟᱠᱚᱣᱟ, ᱥᱚᱢᱚᱭ ᱞᱤᱧ ᱧᱟᱢ ᱠᱷᱟᱱ ᱞᱟᱹᱭ ᱟᱠᱚᱣᱟ, ᱟᱨ ᱵᱟᱠᱷᱟᱱ ᱫᱚ ᱱᱚᱰᱮ ᱥᱩᱨ ᱠᱚᱨᱮ ᱜᱮ ᱱᱟᱦᱟᱜ ᱱᱚᱣᱟ ᱚᱝᱜᱚᱱᱵᱟᱲᱤ ᱫᱤᱫᱤ ᱢᱮᱱᱟᱭᱟ ᱟᱞᱮ ᱫᱩᱣᱟᱹᱨ ᱥᱟᱢᱱᱟ ᱨᱮᱜᱮ, ᱩᱱᱤ ᱴᱷᱮᱱ ᱜᱮᱠᱚ ᱪᱟᱞᱟᱣ ᱵᱟᱲᱟᱜᱼᱟ, ᱚᱸᱰᱮ ᱵᱷᱮᱡᱟᱭᱟ, ᱚᱸᱰᱮᱱ ᱠᱤᱱ ᱞᱟᱹᱭ ᱵᱟᱲᱟ ᱟᱹᱠᱤᱱᱟ᱾ ᱥᱚᱨᱠᱟᱨ ᱴᱷᱮᱱ ᱫᱚ ᱱᱚᱣᱟ ᱜᱤᱧ ᱱᱮᱦᱚᱨᱚᱜ ᱠᱟᱱᱟ, ᱡᱟᱦᱟᱸ ᱛᱤᱱᱟᱹᱜ ᱟᱸᱥ ᱠᱚ ᱮᱢ ᱞᱮᱫ ᱛᱟᱦᱮᱸ ᱫᱚ, ᱚᱱᱟ ᱵᱟᱝ ᱯᱩᱨᱚᱱᱚᱜ ᱠᱟᱱᱟ, ᱢᱮᱱ ᱫᱚ ᱱᱟᱦᱟᱜ ᱠᱷᱤᱛᱤ ᱯᱩᱨᱚᱱ, ᱟᱨ ᱚᱱᱟ ᱥᱟᱶᱛᱮ ᱱᱚᱜᱼᱚᱭ ᱱᱟᱦᱟᱜ ᱚᱲᱟᱜ ᱫᱩᱣᱟᱹᱨ ᱠᱚᱠᱚ ᱢᱮᱱ ᱞᱮᱭᱟ, ᱚᱲᱟᱜ ᱦᱚᱸᱞᱮ ᱮᱢᱟ ᱯᱮᱭᱟ ᱢᱮᱱᱛᱮ, ᱚᱱᱟ ᱦᱚᱸ ᱵᱟᱝ ᱠᱚ ᱮᱢ ᱟᱠᱟᱱ ᱱᱤᱛᱚᱜ ᱫᱷᱟᱹᱵᱤᱡ ᱛᱮᱦᱚᱸ᱾ ᱡᱩᱫᱤ ᱱᱤᱭᱟᱹ ᱯᱚᱨᱮ ᱱᱟᱦᱟᱜ ᱡᱩᱫᱤ ᱵᱟᱝ ᱧᱮᱞᱚᱜ ᱠᱟᱱᱟ ᱱᱟᱦᱟᱜ, ᱤᱞᱮᱠᱥᱚᱱ ᱢᱟᱲᱟᱝ ᱛᱮ ᱡᱩᱫᱤ ᱱᱚᱣᱟ ᱠᱚ ᱵᱟᱝ ᱥᱟᱠᱥᱮᱥᱚᱜ ᱜᱮᱭᱟ, ᱡᱟᱦᱟᱸᱭ ᱱᱮᱛᱟ ᱢᱚᱱᱛᱨᱤ ᱠᱚ ᱦᱟᱸᱜ, ᱢᱮᱱᱫᱚ ᱥᱩᱫᱟᱹᱢ ᱢᱟᱨᱰᱤ, ᱩᱠᱩ ᱠᱩᱢᱵᱽᱲᱩ ᱛᱮ ᱜᱚᱴᱟ ᱧᱤᱫᱟᱹᱭ ᱟᱥᱮᱱ ᱠᱮᱫᱮᱭᱟ᱾ ᱦᱟᱱᱟ ᱟᱞᱮ ᱢᱟ ᱛᱷᱟᱱᱟ ᱨᱮᱞᱮ ᱛᱟᱦᱮᱸ ᱠᱟᱱ ᱛᱟᱦᱮᱸ ᱠᱟᱱᱟ, ᱚᱸᱰᱮ ᱠᱷᱚᱱ ᱨᱤᱯᱳᱨᱴ ᱦᱟᱱᱟ ᱜᱷᱩᱴᱩᱜᱚᱲᱟ ᱨᱤᱱᱤᱡ ᱤᱧ ᱠᱟᱠᱟ ᱦᱚᱯᱚᱱ, ᱩᱱᱤ ᱦᱚᱸ ᱛᱟᱦᱮᱸ ᱠᱟᱱᱟᱭ, ᱟᱨ ᱩᱱᱤ ᱦᱩᱰᱤᱧ ᱩᱛᱟᱹᱨᱤᱡ ᱢᱟ ᱩᱱᱟᱹᱜ ᱢᱟ ᱩᱱᱤ ᱦᱚᱸ ᱵᱟᱭ ᱧᱮᱞ ᱩᱛᱟᱹᱨ ᱟᱠᱟᱫᱼᱟ, ᱟᱫᱚ ᱚᱠᱟ ᱚᱠᱟ ᱮᱨᱤᱭᱟᱭ ᱪᱟᱞᱟᱜ ᱠᱟᱱᱟ ᱢᱮᱱᱛᱮ᱾ ᱟᱫᱚ ᱩᱱᱤ ᱠᱟᱠᱟ ᱦᱚᱯᱚᱱ ᱜᱤᱧ ᱠᱩᱞᱤᱭᱮᱭᱟ, ᱚᱠᱟ ᱥᱮᱫ, ᱛᱤᱱᱟᱹᱜ ᱮᱨᱤᱭᱟ ᱯᱮ, ᱚᱠᱟ ᱥᱮᱫ ᱯᱮ ᱪᱟᱞᱟᱜ ᱠᱟᱱᱟ? ᱵᱟᱝᱟ, ᱱᱚᱣᱟ ᱢᱟ ᱵᱟᱝᱨᱤᱯᱚᱥᱤ ᱨᱳᱰ ᱠᱷᱚᱱ ᱢᱟ ᱮᱴᱟᱜ ᱥᱮᱫ ᱤᱫᱤᱭᱮᱫ ᱞᱮᱭᱟᱭ, ᱦᱟᱱᱮ ᱟᱡᱟᱜ ᱚᱲᱟᱜ ᱥᱮᱫ ᱜᱮ ᱤᱫᱤᱭᱮᱫ ᱞᱮᱠᱟᱞᱮ ᱵᱩᱡᱷᱟᱹᱣᱮᱫᱼᱟ᱾ ᱮᱱᱠᱷᱟᱱ ᱢᱮᱛᱟᱭ ᱠᱟᱹᱱᱟᱹᱧ, ᱪᱮᱫ ᱪᱤᱠᱟ ᱦᱩᱭᱩᱜᱼᱟ? ᱟᱫᱚ ᱟᱹᱰᱤᱜᱟᱱ ᱟᱞᱮ ᱟᱹᱛᱩ ᱠᱚᱨᱮᱱ ᱠᱚ ᱵᱩᱫᱷᱤ ᱠᱚ ᱞᱟᱹᱭ ᱠᱮᱜᱼᱟ, ᱵᱟᱝᱟ, ᱱᱚᱝᱠᱟ ᱠᱷᱟᱱ ᱢᱟ ᱵᱟᱭ ᱜᱟᱱᱚᱜ ᱠᱟᱱ ᱜᱮᱭᱟ᱾ ᱪᱮᱫ ᱵᱩᱫᱷᱤᱭᱟ, ᱚᱱᱟ ᱫᱚᱢᱦᱟᱹᱱᱤ ᱪᱟᱸᱜᱟ ᱦᱚᱨ ᱜᱮ ᱱᱟᱜ ᱚᱸᱰᱮ ᱜᱮ ᱢᱮᱱᱟᱜᱼᱟ, ᱚᱸᱰᱮ ᱜᱮ ᱱᱟᱜ ᱢᱮᱱᱥᱚᱱ ᱟᱠᱟᱱᱟ᱾ ᱦᱟᱱᱠᱟ ᱛᱮᱠᱚ ᱡᱩᱫᱤ ᱠᱚ ᱤᱫᱤᱭᱟ ᱱᱟᱜ, ᱰᱮᱛᱷ ᱵᱚᱰᱤ ᱟᱵᱚᱱ ᱮᱲᱟᱣ ᱠᱟᱱᱟ, ᱟᱵᱚ ᱫᱚ ᱱᱚᱰᱮ ᱵᱚᱱ ᱦᱚᱨᱦᱚ ᱠᱟᱜᱼᱟ ᱱᱟᱜ᱾ ᱟᱫᱚ ᱚᱱᱠᱟ ᱤᱫᱤ ᱠᱟᱛᱮ ᱱᱚᱰᱮ ᱨᱮ ᱰᱟᱭᱨᱮᱠᱴ ᱞᱮ ᱦᱮᱡ ᱮᱱᱟ, ᱱᱚᱰᱮ ᱵᱚᱱ ᱮᱥᱮᱫ ᱞᱮᱠᱷᱟᱱ ᱜᱮ ᱱᱟᱜ ᱩᱱᱤ ᱵᱚᱱ, ᱟᱵᱚᱭᱤᱡ ᱦᱚᱲ ᱵᱚᱱ ᱧᱟᱢᱮᱭᱟ᱾ ᱱᱚᱰᱮ ᱦᱮᱡ ᱠᱟᱛᱮᱫ ᱵᱟᱰᱟᱭᱮᱱᱟ, ᱠᱩᱞᱤ ᱠᱟᱛᱮᱫ ᱵᱟᱰᱟᱭᱮᱱᱟ, ᱟᱹᱛᱩ ᱦᱚᱲ ᱠᱚᱠᱚ ᱞᱟᱹᱭᱮᱫᱼᱟ, ᱪᱮ ᱟᱠᱚᱨᱮᱱ ᱚᱲᱟᱜ ᱦᱚᱲ ᱠᱚᱠᱚ ᱞᱟᱹᱭ ᱠᱮᱜᱼᱟ ᱡᱮ ᱡᱟᱦᱟᱸ ᱛᱤᱱᱟᱹᱜ ᱯᱨᱚᱥᱟᱥᱚᱱ ᱯᱟᱥᱴᱟ ᱠᱷᱚᱱ ᱯᱨᱚᱛᱤᱥᱨᱩᱛᱤ ᱧᱟᱢ ᱞᱮᱱᱟ, ᱡᱮ ᱨᱟᱡᱽᱱᱤᱛᱤ ᱨᱤᱱ ᱱᱮᱛᱟ ᱠᱚ ᱴᱷᱮᱱ ᱪᱮ ᱩᱱ ᱡᱚᱦᱚᱜᱤᱡ ᱱᱚᱣᱟ ᱴᱚᱴᱷᱟ ᱨᱤᱱᱤᱡ ᱮᱢᱮᱞᱮ, ᱵᱟᱝᱢᱟ ᱢᱚᱱᱛᱨᱤ, ᱳᱰᱤᱥᱟ ᱥᱚᱨᱠᱟᱨ ᱨᱤᱱᱤᱡ ᱥᱩᱫᱟᱹᱢ ᱢᱟᱨᱰᱤ ᱡᱟᱦᱟᱸ ᱛᱤᱱᱟᱹᱜ ᱯᱨᱚᱛᱤᱥᱨᱩᱛᱤ ᱮᱢ ᱞᱮᱜᱼᱟᱭ, ᱱᱤᱛ ᱫᱷᱟᱹᱨᱤᱡ ᱛᱮ ᱚᱱᱟ ᱯᱨᱚᱛᱤᱥᱨᱩᱛᱤ ᱫᱚ ᱵᱟᱝ ᱮ ᱯᱟᱞᱚᱱ ᱟᱠᱟᱫᱼᱟ᱾ ᱟᱡ ᱠᱟᱛᱷᱟᱭ ᱮᱢ ᱞᱮᱫ ᱛᱟᱦᱮᱸᱫ, ᱡᱟᱦᱟᱸ ᱛᱤᱱᱟᱹᱜ ᱱᱩᱠᱩ ᱯᱮᱭᱟ ᱜᱤᱫᱽᱨᱟᱹ ᱢᱮᱱᱟᱜ ᱠᱚᱣᱟ, ᱩᱱᱠᱩᱣᱟᱜ ᱥᱮᱪᱮᱫ ᱵᱟᱝᱢᱟ ᱚᱞᱚᱜ ᱯᱟᱲᱦᱟᱣ ᱨᱮᱭᱟᱜ ᱠᱟᱛᱷᱟ ᱤᱧᱤᱧ ᱵᱩᱡᱷᱟᱹᱣᱟ᱾ ᱱᱤᱛ ᱫᱷᱟᱹᱨᱤᱡ ᱛᱮ ᱩᱱᱠᱩᱣᱟᱜ ᱠᱟᱛᱷᱟ ᱵᱩᱡᱷᱟᱹᱣ ᱞᱟᱹᱜᱤᱫ ᱱᱚᱣᱟ ᱟᱹᱛᱩ ᱛᱮ ᱡᱮ ᱟᱠᱚ ᱡᱚᱜᱚᱱᱱᱟᱛᱷ ᱦᱮᱢᱵᱨᱚᱢ ᱚᱲᱟᱜ ᱦᱚᱲ ᱴᱷᱮᱱ ᱱᱤᱛ ᱫᱷᱟᱹᱨᱤᱡ ᱛᱮ ᱵᱟᱭ ᱥᱮᱴᱮᱨ ᱟᱠᱟᱱᱟ᱾ ᱟᱠᱚ ᱚᱲᱟᱜ ᱦᱚᱲ ᱠᱚ ᱞᱟᱹᱭᱮᱜᱼᱟ, ᱡᱟᱦᱟᱸᱭ ᱢᱟᱨᱟᱝᱤᱡ ᱜᱤᱫᱽᱨᱟᱹ, ᱩᱱᱤ ᱟᱠᱚ ᱱᱤᱡᱮ ᱱᱤᱡᱮ ᱛᱮᱜᱮ ᱥᱠᱩᱞ ᱧᱟᱢ ᱠᱟᱛᱮᱫ ᱠᱚ ᱮᱰᱢᱤᱥᱚᱱ ᱟᱠᱟᱫᱮᱭᱟ᱾ ᱮᱡᱩᱠᱮᱥᱚᱱ ᱢᱤᱱᱤᱥᱴᱟᱨ ᱛᱟᱦᱮᱸ ᱠᱟᱛᱮᱫ ᱢᱤᱫᱴᱟᱝ ᱜᱤᱫᱽᱨᱟᱹ ᱦᱟᱜ ᱪᱮᱫ ᱦᱚᱸ ᱵᱮᱵᱚᱥᱛᱷᱟ ᱱᱤᱛ ᱫᱷᱟᱹᱨᱤᱡ ᱛᱮ ᱵᱟᱭ ᱵᱮᱵᱚᱥᱛᱷᱟ ᱟᱠᱟᱫᱼᱟ᱾ ᱥᱟᱶ ᱥᱟᱶᱛᱮ ᱚᱲᱟᱜ ᱫᱩᱣᱟᱹᱨ ᱟᱨ ᱡᱟᱦᱟᱸᱭ ᱡᱚᱜᱚᱱᱱᱟᱛᱷᱤᱡ ᱮᱨᱟ ᱡᱷᱟᱱᱚ, ᱩᱱᱤᱭᱟᱜ ᱯᱟᱨᱢᱟᱱᱮᱱᱴ ᱟᱹᱥᱩᱞᱚᱜ ᱪᱮ ᱩᱱᱠᱩ ᱜᱤᱫᱽᱨᱟᱹ ᱦᱟᱨᱟ ᱵᱩᱨᱩ ᱞᱟᱹᱜᱤᱫ ᱪᱮᱫ ᱦᱚᱸ ᱚᱱᱠᱟ ᱵᱮᱵᱚᱥᱛᱷᱟ ᱯᱨᱚᱥᱟᱥᱚᱱ ᱯᱟᱥᱴᱟ ᱠᱷᱚᱱ ᱪᱮ ᱥᱩᱫᱟᱢ ᱢᱟᱨᱰᱤ ᱯᱟᱥᱴᱟ ᱠᱷᱚᱱ ᱱᱤᱛ ᱫᱷᱟᱹᱨᱤᱡ ᱛᱮ ᱵᱟᱝ ᱮ ᱵᱮᱵᱚᱥᱛᱷᱟ ᱟᱠᱟᱫᱼᱟ᱾ ᱟᱨᱦᱚᱸ ᱤᱞᱮᱠᱥᱚᱱ ᱥᱮᱴᱮᱨᱚᱜ ᱠᱟᱱᱟ, ᱟᱨᱦᱚᱸ ᱟᱡ ᱧᱩᱛᱩᱢ ᱛᱮ, ᱟᱡᱤᱡ ᱮᱨᱟᱦᱟᱜ ᱧᱩᱛᱩᱢ ᱛᱮ, ᱥᱩᱫᱟᱢ ᱢᱟᱨᱰᱤ ᱮᱨᱟ ᱧᱩᱛᱩᱢ ᱛᱮ ᱵᱟᱝᱢᱟ ᱵᱟᱜᱷᱚ ᱵᱟᱜᱷᱩᱲᱤ ᱧᱩᱛᱩᱢ ᱛᱮ ᱱᱚᱣᱟ ᱴᱚᱴᱷᱟ ᱨᱮ ᱱᱟᱜ ᱯᱨᱚᱪᱟᱨ ᱥᱮᱴᱮᱨᱚᱜᱼᱟ᱾ ᱢᱮᱱᱮᱫᱼᱟ ᱠᱚ ᱩᱱ ᱡᱚᱦᱚᱜ ᱟᱹᱛᱩ ᱦᱚᱲ ᱪᱮ ᱱᱚᱣᱟ ᱴᱚᱴᱷᱟ ᱨᱮᱱ ᱦᱚᱲ ᱩᱪᱤᱛ ᱡᱚᱵᱟᱵ ᱠᱚ ᱮᱢᱟᱭᱟ᱾ ᱛᱮᱦᱮᱧᱟᱜ ᱱᱚᱣᱟ ᱜᱨᱟᱣᱩᱱᱰ ᱡᱤᱨᱳ ᱠᱷᱚᱱ ᱤᱧ ᱜᱮ ᱵᱚᱥᱚᱱᱛ ᱥᱚᱨᱮᱱ, ᱟᱹᱫᱤᱢ ᱱᱤᱭᱩᱡᱽ᱾